ᱠᱩᱲᱤ ᱠᱩᱲᱤᱭᱟᱢ, ᱛᱟᱦᱮᱸ ᱠᱟᱱᱟᱢ ᱥᱩᱨᱮᱭᱟᱢ, ᱥᱟᱦᱟ ᱥᱟᱺᱜᱤᱧ ᱮᱱᱟᱢ, ᱫᱮᱞᱟ ᱥᱮᱨᱮ ᱥᱩᱨᱛᱮᱭᱟᱢ᱾ ᱪᱩᱞᱩᱵᱩᱞᱤ ᱠᱩᱲᱤᱭᱟᱢ, ᱛᱟᱦᱮᱸ ᱠᱟᱱᱟᱢ ᱥᱩᱨᱮᱭᱟᱢ, ᱥᱟᱦᱟ ᱥᱟᱺᱜᱤᱧ ᱮᱱᱟᱢ, ᱫᱮᱞᱟ ᱥᱮᱨᱮ ᱥᱩᱨᱛᱮᱭᱟᱢ᱾ ᱜᱟᱛᱮ ᱨᱮ, ᱜᱟᱛᱮ ᱨᱮ, ᱮᱭᱟᱭ ᱡᱟᱱᱟᱢ ᱞᱟᱝ ᱛᱟᱦᱮᱱᱟ᱾ ᱜᱟᱛᱮ ᱨᱮ, ᱜᱟᱛᱮ ᱨᱮ, ᱮᱭᱟᱭ ᱡᱟᱱᱟᱢ ᱞᱟᱝ ᱛᱟᱦᱮᱱᱟ᱾ ᱪᱮᱠᱟᱭᱱᱟᱝ ᱤᱧ ᱫᱩᱧ ᱪᱮᱠᱟᱭᱱᱟᱝ ᱨᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱨᱮ ᱟᱯᱮ ᱡᱚᱛᱚ ᱦᱚᱲ ᱠᱚ ᱣᱮᱞᱠᱚᱢ᱾ ᱟᱨ ᱵᱞᱚᱜᱤᱝ ᱵᱟᱠᱷᱨᱟ ᱪᱮᱫ ᱦᱚᱸ ᱯᱞᱟᱱ ᱵᱟᱭ ᱛᱟᱦᱮᱸ ᱞᱮᱱᱟ, ᱢᱮᱱᱠᱷᱟᱱ ᱱᱩᱭᱮ ᱞᱟᱹᱭ ᱠᱮᱜᱼᱟ, "ᱵᱟᱝ, ᱟᱞᱮ ᱚᱲᱟᱜ ᱫᱮᱞᱟᱱ᱾" ᱛᱚ ᱢᱮᱱᱮᱫ ᱟᱹᱧ, "ᱴᱷᱤᱠ ᱜᱮᱭᱟ, ᱫᱷᱚᱨᱚ ᱵᱟᱦᱨᱮ ᱛᱤᱧ ᱥᱮᱱᱚᱜ ᱠᱟᱱᱟ᱾" ᱟᱨ ᱡᱚᱛᱚ ᱦᱚᱲᱟᱜ ᱠᱚᱢᱮᱱᱴ ᱦᱚᱸ ᱦᱮᱡ ᱞᱮᱱᱟ ᱠᱤ, "ᱫᱟᱫᱟ ᱵᱞᱚᱜᱤᱝ ᱢᱮ, ᱪᱮᱫᱟᱜ ᱥᱮ ᱟᱞᱮ ᱚᱲᱟᱜ ᱨᱮ ᱢᱮᱱᱟᱜ ᱞᱮᱭᱟ, ᱪᱮᱫ ᱦᱚᱸ ᱠᱟᱹᱢᱤ ᱵᱟᱹᱱᱩᱜᱼᱟ, ᱪᱮᱫ ᱞᱮ ᱧᱮᱞᱟ?" ᱛᱚ ᱟᱨ ᱚᱱᱟ ᱠᱷᱟᱹᱛᱤᱨ ᱤᱧ ᱵᱞᱚᱜᱤᱝ ᱮᱜᱼᱟ᱾ ᱟᱨ ᱟᱯᱮ ᱠᱚ ᱡᱩᱫᱤ ᱴᱤᱠᱴᱚᱠ ᱯᱮ ᱤᱭᱩᱡᱽ ᱮᱜᱼᱟ, ᱱᱚᱣᱟ ᱠᱟᱛᱷᱟ ᱢᱟᱲᱟᱝ ᱵᱞᱚᱜ ᱨᱮ ᱞᱟᱹᱭ ᱨᱮᱭᱟᱜ ᱛᱟᱦᱮᱸ ᱞᱮᱱᱟ᱾ ᱛᱚ ᱴᱤᱠᱴᱚᱠ ᱦᱮᱥᱴᱮᱜᱽ, ᱢᱤᱫᱴᱟᱝ ᱥᱟᱱᱛᱟᱲᱤ ᱦᱮᱥᱴᱮᱜᱽ ᱦᱮᱱᱟᱜᱼᱟ ᱟᱵᱚᱣᱟᱜ ᱴᱤᱠᱴᱚᱠ, ᱡᱟᱦᱟᱸ ᱠᱤ ᱚᱠᱚᱭ ᱠᱨᱤᱭᱮᱴ ᱟᱠᱟᱫ ᱵᱟᱹᱧ ᱵᱟᱲᱟᱭᱟ, ᱵᱟᱴ 2.5 ᱢᱤᱞᱤᱭᱚᱱ ᱦᱚᱲ ᱠᱚ ᱤᱭᱩᱡᱽ ᱮᱜᱼᱟ ᱚᱞᱨᱮᱰᱤ ᱚᱱᱟ ᱦᱮᱥᱴᱮᱜᱽ᱾ ᱛᱚ ᱟᱯᱮ ᱦᱚᱸ ᱡᱩᱫᱤ ᱴᱤᱠᱴᱚᱠ ᱵᱷᱤᱰᱤᱭᱳ ᱯᱮ ᱵᱮᱱᱟᱣᱮᱜᱼᱟ, ᱛᱚ ᱥᱟᱱᱛᱟᱲᱤ ᱦᱮᱥᱴᱮᱜᱽ ᱟᱵᱚᱣᱟᱜ ᱴᱤᱠᱴᱚᱠ ᱤᱭᱩᱡᱽ ᱯᱚᱠᱟ ᱯᱮ ᱟᱯᱮᱭᱟᱜ ᱵᱷᱤᱰᱤᱭᱳ ᱨᱮ᱾ ᱟᱨ ᱠᱟᱛᱷᱟ ᱛᱟᱦᱮᱸᱭᱮᱱᱟ ᱤᱧᱟᱹᱜ, ᱤᱧ ᱦᱚᱸ ᱴᱤᱠᱴᱚᱠ ᱧᱮᱞ ᱫᱩᱧ ᱧᱮᱞᱟ, ᱵᱟᱴ ᱵᱟᱹᱧ ᱤᱭᱩᱡᱽ ᱵᱟᱲᱟ, ᱵᱟᱹᱧ ᱵᱮᱱᱟᱣᱟ᱾ ᱟᱹᱰᱤ ᱠᱚᱢ ᱵᱷᱤᱰᱤᱭᱳᱧ ᱵᱮᱱᱟᱣ ᱟᱠᱟᱫᱼᱟ, ᱪᱮᱫᱟᱜ ᱥᱮ ᱴᱟᱭᱤᱢ ᱵᱟᱭ ᱛᱟᱦᱮᱱᱟ ᱤᱧ ᱴᱷᱮᱱ᱾ ᱟᱨ ᱤᱱᱴᱟᱨᱮᱥᱴᱮᱰ ᱡᱟᱹᱥᱛᱤ ᱤᱧ ᱫᱚ, ᱢᱟᱱᱮ ᱵᱷᱤᱰᱤᱭᱳ ᱮᱰᱤᱴᱤᱝ ᱵᱟᱠᱷᱨᱟ ᱠᱚ ᱟᱨ ᱵᱞᱚᱜᱤᱝ ᱵᱟᱠᱷᱨᱟ, ᱚᱱᱟ ᱵᱟᱠᱷᱨᱟ ᱴᱟᱭᱤᱢᱤᱧ ᱮᱢᱟ᱾ ᱟᱨ ᱮᱰᱤᱴᱤᱝ ᱪᱮᱫᱚᱜ ᱠᱟᱹᱱᱟᱹᱧ ᱱᱟᱦᱟᱜ ᱱᱤᱛᱚᱝ, ᱢᱟᱲᱟᱝ ᱥᱮᱫ ᱟᱨᱦᱚᱸ ᱵᱮᱥ ᱵᱮᱥ ᱟᱯᱮ ᱠᱚ ᱵᱷᱤᱰᱤᱭᱳᱧ ᱫᱮᱠᱷᱟᱣ ᱫᱟᱲᱮᱭᱟᱯᱮ ᱢᱟ᱾ ᱟᱨ ᱧᱮᱞ ᱦᱩᱭᱩᱜ ᱠᱟᱱᱟ ᱴᱤᱠᱴᱚᱠ ᱵᱮᱱᱟᱣ ᱱᱟᱦᱟᱜ, ᱵᱟᱴ ᱢᱟᱲᱟᱝ ᱢᱟ ᱠᱳᱞᱠᱟᱛᱟ ᱨᱤᱧ ᱛᱟᱦᱮᱸ ᱞᱮᱱᱟ, ᱩᱱ ᱡᱚᱠᱷᱚᱱ ᱢᱟ ᱠᱟᱹᱢᱤ ᱡᱟᱹᱥᱛᱤ ᱛᱟᱦᱮᱱ ᱛᱟᱦᱮᱸᱫ, ᱚᱱᱟ ᱠᱷᱟᱹᱛᱤᱨ ᱴᱤᱠᱴᱚᱠ ᱵᱟᱹᱧ ᱤᱭᱩᱡᱽ ᱛᱟᱦᱮᱸᱫ, ᱴᱟᱭᱤᱢ ᱵᱟᱭ ᱧᱟᱢᱚᱜ ᱛᱟᱦᱮᱸᱫ, ᱨᱩᱢ ᱦᱚᱸ ᱚᱱᱠᱟ ᱠᱷᱟᱥ ᱵᱟᱹᱱᱩᱜ ᱟᱹᱱᱤᱡ᱾ ᱟᱨ ᱛᱟᱨᱯᱚᱨᱮ ᱱᱤᱛᱚᱝ ᱱᱚᱰᱮᱧ ᱦᱮᱡ ᱟᱠᱟᱱᱟ ᱡᱮ, ᱫᱷᱤᱨᱮ ᱫᱷᱤᱨᱮ ᱛᱮ ᱤᱭᱩᱡᱽ ᱮᱫ ᱟᱹᱧ, ᱧᱮᱞ ᱮᱫ ᱟᱹᱧ, ᱟᱨ ᱵᱮᱱᱟᱣ ᱦᱚᱸ ᱱᱟᱜ ᱦᱩᱭᱩᱜᱼᱟ᱾ ᱟᱨ ᱚᱱᱟᱜᱮ ᱢᱤᱫ ᱦᱚᱲᱮ ᱞᱟᱹᱭ ᱞᱮᱫᱼᱟ ᱠᱤ ᱴᱤᱠᱴᱚᱠ ᱵᱟᱠᱷᱨᱟ ᱛᱮ ᱠᱤᱪᱷᱩ ᱜᱟᱱ ᱞᱟᱹᱭ ᱢᱮ ᱫᱟᱫᱟ, ᱛᱚ ᱚᱱᱟ ᱠᱷᱟᱹᱛᱤᱨ ᱤᱧ ᱞᱟᱹᱭ ᱠᱮᱫᱼᱟ ᱚᱱᱟ ᱦᱮᱥᱴᱮᱜᱽ ᱤᱭᱩᱡᱽ ᱯᱮ, ᱠᱤ ᱟᱵᱚᱣᱟᱜ ᱴᱤᱠᱴᱚᱠ, ᱢᱚᱛᱞᱚᱵ ᱟᱵᱚᱣᱟᱜ ᱦᱮᱥᱴᱮᱜᱽ ᱠᱟᱱᱟ ᱟᱵᱚᱣᱟᱜ ᱧᱩᱛᱩᱢ ᱛᱮ᱾ ᱵᱟᱹᱱᱩᱜ ᱟᱹᱱᱤᱡ ᱯᱟᱞᱮᱫ᱾ ᱟᱨ ᱞᱚᱠᱰᱟᱣᱩᱱ ᱨᱮ ᱪᱮᱫ ᱠᱚᱯᱮ ᱪᱤᱠᱟᱹᱭᱮᱫᱼᱟ? ᱵᱟᱴ ᱦᱚᱞᱟ ᱢᱤᱫ ᱦᱚᱲ ᱢᱮᱥᱮᱡᱽ ᱞᱮᱫ, ᱚᱱᱟᱜᱮ ᱞᱟᱹᱭ ᱥᱟᱱᱟ ᱞᱤᱫᱤᱧᱟ ᱠᱤ ᱩᱱᱤ ᱦᱚᱲ ᱫᱚ ᱛᱟᱦᱮᱸ ᱞᱮᱱᱟ, ᱪᱮᱫ ᱠᱚ ᱢᱮᱛᱟᱜᱼᱟ, ᱯᱟᱞᱮ ᱡᱷᱟᱲᱠᱷᱚᱸᱰ ᱨᱤᱱᱤᱡ᱾ ᱛᱚ ᱢᱤᱛᱟᱹᱧ ᱠᱟᱱᱟ ᱠᱤ, "ᱫᱟᱫᱟ, ᱟᱯᱮ ᱢᱟ ᱳᱰᱤᱥᱟ ᱨᱮᱱ ᱠᱟᱱᱟ ᱯᱮ, ᱟᱞᱮ ᱢᱟ ᱡᱷᱟᱲᱠᱷᱚᱸᱰ ᱨᱮᱱ᱾" ᱟᱫᱚ ᱩᱱᱤ ᱨᱚᱯᱚᱲ ᱛᱮ ᱤᱱᱴᱟᱨᱮᱥᱴ ᱛᱟᱦᱮᱸ ᱞᱮᱱᱟ ᱤᱧ ᱥᱟᱞᱟᱜ, ᱛᱚ ᱢᱮᱥᱮᱡᱽ ᱠᱮᱜᱼᱟ᱾ ᱛᱚ ᱚᱱᱟ ᱛᱟᱨᱯᱚᱨᱮ ᱢᱤᱛᱟᱹᱧ ᱠᱟᱱᱟ ᱚᱱᱠᱟ ᱠᱤ, "ᱟᱯᱮ ᱫᱚᱯᱮ ᱨᱚᱯᱚᱲᱟ ᱪᱮ ᱵᱟᱝᱟ, ᱚᱱᱟ ᱢᱚᱱᱮ ᱠᱟᱛᱮ ᱯᱷᱨᱮᱱᱰ ᱨᱤᱠᱩᱭᱮᱥᱴ ᱦᱚᱸ ᱵᱟᱹᱞᱤᱧ ᱵᱷᱮᱡᱟ ᱟᱹᱵᱤᱱ ᱠᱟᱱ ᱛᱟᱦᱮᱸᱫ᱾" ᱟᱨ ᱮᱱᱠᱷᱟᱱᱤᱧ ᱢᱮᱛᱟᱭ ᱠᱟᱱᱟ ᱠᱤ, "ᱫᱟᱫᱟ, ᱪᱮᱫᱟᱜ ᱵᱟᱹᱞᱤᱧ ᱨᱚᱯᱚᱲᱟ? ᱡᱷᱟᱲᱠᱷᱚᱸᱰ ᱦᱩᱭᱮᱱ, ᱳᱰᱤᱥᱟ ᱦᱩᱭᱮᱱ, ᱵᱮᱝᱜᱚᱞ ᱦᱩᱭᱮᱱ, ᱡᱟᱦᱟᱸ ᱥᱮᱫ ᱦᱩᱭᱮᱱ, ᱛᱚ ᱥᱟᱱᱛᱟᱲ ᱠᱟᱱᱟ ᱵᱚᱱ, ᱥᱟᱱᱛᱟᱲ ᱢᱟ ᱪᱷᱟᱲᱟ ᱢᱟᱹᱱᱢᱤ ᱠᱟᱱᱟ ᱵᱚᱱ ᱡᱚᱛᱚ ᱦᱚᱲ, ᱡᱚᱛᱚ ᱦᱚᱲ ᱥᱟᱞᱟᱜ, ᱡᱚᱛᱚ ᱦᱚᱲᱟᱜ ᱦᱚᱲᱢᱚ ᱨᱮ ᱥᱮᱢ ᱟᱨᱟᱜ ᱢᱟᱭᱟᱝ ᱜᱮ ᱦᱮᱱᱟᱜᱼᱟ᱾ ᱟᱨ ᱟᱯᱮ ᱡᱚᱛᱚ ᱦᱚᱲ ᱜᱚᱴᱟ ᱫᱤᱥᱚᱢ ᱯᱟᱲᱟ ᱨᱮ ᱟᱹᱞᱤᱧᱟᱜ, ᱢᱚᱛᱞᱚᱵ, ᱦᱚᱲ ᱠᱚ ᱧᱮᱞ ᱞᱤᱧ ᱢᱟ, ᱚᱱᱟ ᱠᱷᱟᱹᱛᱤᱨ ᱞᱤᱧ ᱵᱞᱚᱜᱤᱝ ᱮᱜᱼᱟ᱾ ᱟᱨ ᱠᱩᱥᱤᱭᱟᱜ ᱠᱟᱱᱟ ᱯᱮ, ᱚᱱᱟ ᱠᱷᱚᱱ ᱢᱟᱨᱟᱝ ᱠᱟᱛᱷᱟ ᱠᱟᱱᱟ ᱚᱱᱟᱜᱮ᱾ ᱟᱨ ᱚᱱᱟᱜᱮ ᱞᱟᱹᱭ ᱥᱟᱱᱟ ᱞᱤᱫᱤᱧᱟ᱾ ᱛᱚ ᱚᱱᱠᱟ ᱫᱚ ᱚᱠᱚᱭ ᱦᱚᱸ ᱟᱞᱚᱯᱮ ᱵᱷᱟᱹᱵᱤᱭᱟ, ᱡᱟᱦᱟᱸᱭ ᱜᱮ ᱯᱷᱮᱥᱵᱩᱠ ᱛᱮᱯᱮ ᱦᱤᱡᱩᱜ ᱠᱟᱱᱟ, ᱛᱚ ᱱᱤᱦᱟᱹᱛᱤ ᱚᱵভিᱭᱟᱥᱞᱤᱧ ᱨᱚᱯᱚᱲᱟ ᱟᱯᱮ ᱥᱟᱞᱟᱜ᱾ ᱪᱮᱫᱟᱜ ᱥᱮ ᱤᱧ ᱴᱟᱭᱤᱢ ᱤᱧ ᱮᱢᱟ ᱠᱚ ᱠᱟᱱ ᱜᱮᱭᱟ᱾ ᱟᱨ ᱚᱠᱚᱭ ᱡᱟᱦᱟᱸᱭ ᱜᱮ ᱠᱟᱹᱴᱤᱡ ᱪᱩᱞᱩᱝ, ᱟᱹᱰᱤᱜᱟᱱ ᱦᱚᱲ ᱠᱚ ᱢᱮᱥᱮᱡᱽ ᱮᱜᱼᱟ, ᱵᱟᱴ ᱛᱤᱱᱟᱹᱜ ᱴᱟᱭᱤᱢ ᱞᱤᱧ ᱧᱟᱢᱮᱫᱼᱟ, ᱮᱢ ᱠᱷᱟᱹᱛᱤᱨ ᱮᱢ ᱫᱟᱲᱮᱭᱟᱜ ᱠᱟᱱᱟᱞᱤᱧ, ᱮᱢᱮᱫᱼᱟ ᱞᱤᱧ᱾ ᱪᱮᱫᱟᱜ ᱥᱮ ᱟᱹᱰᱤᱜᱟᱱ ᱦᱚᱲ ᱢᱤᱫ ᱫᱷᱟᱣ ᱢᱤᱫ ᱫᱷᱟᱣ ᱨᱮ ᱯᱟᱸᱪ ᱡᱚᱱ, ᱪᱷᱚ ᱡᱚᱱ ᱠᱚ ᱦᱤᱡᱩᱜ ᱠᱟᱱᱟ᱾ ᱟᱨ ᱚᱱᱟ ᱠᱷᱟᱹᱛᱤᱨ, ᱦᱳᱭ, ᱚᱱᱟ ᱠᱷᱟᱹᱛᱤᱨ ᱢᱟᱱᱮ ᱪᱮᱫ ᱢᱟᱥᱮ, ᱨᱤᱯᱞᱟᱭ ᱢᱤᱫ ᱫᱷᱟᱣ ᱨᱮ ᱵᱟᱹᱧ ᱮᱢ ᱫᱟᱲᱮᱭᱟᱠᱚ ᱠᱟᱱᱟ᱾ ᱡᱟᱦᱟᱸᱭ ᱠᱚ ᱟᱞᱚᱯᱮ ᱟᱹᱲᱤᱥᱚᱜᱼᱟ, ᱡᱟᱦᱟᱸ ᱜᱮ, ᱡᱟᱦᱟᱸ ᱛᱤᱱᱟᱹᱜ ᱨᱤᱯᱞᱟᱭ ᱤᱧ ᱮᱢ ᱫᱟᱲᱮᱭᱟᱯᱮ ᱠᱟᱱᱟ, ᱦᱟᱭ ᱦᱮᱞᱳ᱾ ᱟᱨ ᱚᱠᱚᱭ ᱠᱚᱦᱚᱸ ᱵᱟᱯᱮ ᱦᱮᱡ ᱟᱠᱟᱱᱟ ᱱᱤᱛᱚᱝ ᱫᱷᱟᱹᱵᱤᱡ ᱤᱧᱟᱹᱜ ᱯᱷᱮᱥᱵᱩᱠ ᱛᱮ, ᱛᱚ ᱦᱤᱡᱩᱜ ᱯᱮ, ᱱᱤᱦᱟᱹᱛᱤ ᱨᱚᱯᱚᱲᱟᱵᱚᱱ ᱱᱚᱝᱠᱟ ᱨᱮ ᱞᱚᱠᱰᱟᱣᱩᱱ ᱨᱮ᱾ ᱟᱯᱮ ᱦᱚᱸ ᱯᱷᱨᱤ ᱨᱮ ᱢᱮᱱᱟᱜ ᱯᱮᱭᱟ, ᱤᱧ ᱦᱚᱸ᱾ ᱟᱨ ᱢᱤᱫᱴᱟᱝ ᱤᱱᱴᱟᱨᱮᱥᱴᱤᱝ ᱡᱤᱱᱤᱥ, ᱞᱩᱰᱩ ᱛᱤᱥ ᱦᱚᱸ ᱵᱟᱹᱧ ᱮᱱᱮᱡ ᱞᱮᱜᱼᱟ, ᱵᱟᱴ ᱦᱚᱞᱟᱧ ᱮᱱᱮᱡ ᱠᱮᱜᱼᱟ, ᱟᱹᱰᱤ ᱤᱱᱴᱟᱨᱮᱥᱴᱤᱝ ᱵᱩᱡᱷᱟᱹᱣ ᱮᱱᱟ᱾ ᱢᱤᱫᱴᱟᱝ ᱵᱷᱩᱵᱽᱱᱮᱥᱚᱨ ᱨᱤᱱᱤᱡ ᱢᱤᱫᱴᱟᱝ ᱠᱩᱲᱤ ᱜᱤᱫᱽᱨᱟᱹ, ᱩᱱᱤ ᱨᱤᱠᱩᱭᱮᱥᱴ ᱞᱤᱫᱤᱧᱟ ᱠᱤ ᱮᱱᱮᱡ ᱟᱞᱟᱝ᱾ ᱛᱚ ᱛᱟᱨᱯᱚᱨᱮ ᱮᱱᱮᱡ ᱠᱟᱱ ᱛᱟᱦᱮᱱᱟ, ᱮᱱᱮᱡ ᱮᱱᱮᱡ ᱛᱮ ᱧᱤᱫᱟᱹ 2ᱴᱟ ᱫᱷᱟᱹᱵᱤᱡ ᱤᱧ ᱮᱱᱮᱡ ᱠᱮᱜᱼᱟ, ᱵᱟᱴ ᱛᱤᱱᱟᱹᱜ ᱫᱷᱟᱣ ᱤᱧ ᱮᱱᱮᱡ ᱠᱮᱜᱼᱟ, ᱩᱱᱟᱹᱜ ᱫᱷᱟᱣ ᱜᱮ ᱦᱟᱨᱟᱣ ᱟᱠᱟᱱᱟᱹᱧ, ᱵᱟᱹᱧ ᱫᱟᱲᱮ ᱟᱠᱟᱱᱟ ᱢᱤᱫ ᱫᱷᱟᱣ ᱜᱟᱱ᱾ ᱪᱮᱫᱟᱜ ᱥᱮ ᱛᱤᱥ ᱦᱚᱸ ᱵᱟᱹᱧ ᱮᱱᱮᱡ ᱵᱟᱲᱟ ᱟᱠᱟᱫ ᱞᱩᱰᱩ᱾ ᱱᱚᱝᱠᱟ ᱜᱮ ᱵᱷᱤᱰᱤᱭᱳ, ଚାଲିଛି। ଧରିକି ରଖୁନୁ। ଚାଲିଛି। ᱱᱚᱝᱠᱟ ᱜᱮ ᱵᱷᱤᱰᱤᱭᱳ ᱜᱮᱢ ᱛᱤᱥ ᱨᱮᱦᱚᱸ ᱵᱟᱹᱧ ᱮᱱᱮᱡ ᱵᱟᱲᱟ ᱟᱠᱟᱫ, ᱪᱮᱫᱟᱜ ᱥᱮ ᱴᱟᱭᱤᱢ ᱜᱮ ᱵᱟᱹᱧ ᱧᱟᱢ ᱛᱟᱦᱮᱱᱟ᱾ ᱚᱱᱟ ᱠᱷᱟᱹᱛᱤᱨ ᱵᱷᱤᱰᱤᱭᱳ ᱜᱮᱢ ᱭᱟ ᱞᱩᱰᱩ ᱡᱟᱦᱟᱱᱟᱜ ᱜᱮ ᱜᱮᱢ ᱯᱨᱚᱛᱤ ᱫᱚ ᱤᱱᱴᱟᱨᱮᱥᱴ ᱜᱮᱛᱤᱧ ᱵᱟᱭ ᱛᱟᱦᱮᱸ ᱞᱮᱱᱟ᱾ ᱵᱟᱴ ᱦᱚᱞᱟᱧ ᱮᱱᱮᱡ ᱠᱟᱱ ᱛᱟᱦᱮᱱᱟ, ᱟᱯᱮ ᱠᱚᱦᱚᱸ ᱞᱩᱰᱩ ᱮᱱᱮᱡ ᱯᱮ, ᱚᱲᱟᱜ ᱨᱮ ᱴᱟᱭᱤᱢ ᱯᱟᱥ ᱯᱮ᱾ ᱟᱨ ᱵᱞᱚᱜ ᱢᱟᱲᱟᱝ ᱥᱮᱫ ᱵᱚᱱ ᱤᱫᱤᱭᱟ᱾ ᱛᱮᱦᱮᱧ ᱚᱠᱟ ᱥᱟᱺᱜᱤᱧ ᱦᱚᱸ ᱵᱟᱹᱧ ᱦᱮᱡ ᱟᱠᱟᱱᱟ, ᱚᱸᱰᱮ ᱢᱤᱫᱴᱟᱝ ᱜᱟᱡᱟᱲ ᱞᱮᱠᱟ ᱦᱮᱱᱟᱜᱼᱟ, ᱚᱸᱰᱮᱧ ᱦᱮᱡ ᱟᱠᱟᱱᱟ ᱱᱟᱦᱟᱜ᱾ ᱛᱚ ᱧᱮᱞ ᱯᱮ ᱱᱚᱰᱮᱱᱟᱜ ᱡᱟᱭᱜᱟ ᱪᱮᱫ ᱞᱮᱠᱟᱱᱟ᱾ ᱵᱞᱚᱜᱤᱝ ᱵᱟᱠᱷᱨᱟᱧ ᱦᱮᱡ ᱞᱮᱱᱟ, ᱢᱮᱱᱠᱷᱟᱱ ᱱᱚᱰᱮ ᱚᱱᱠᱟ ᱡᱟᱭᱜᱟ ᱜᱮ ᱵᱟᱹᱱᱩᱜᱼᱟ ᱡᱟᱦᱟᱱᱟᱜ ᱜᱮ ᱟᱯᱮᱧ ᱫᱮᱠᱷᱟᱣ ᱫᱟᱲᱮᱭᱟᱯᱮᱭᱟ᱾ ᱠᱷᱟᱹᱞᱤ ᱨᱟᱹᱯᱩᱫ ᱫᱟᱨᱮ ᱢᱮᱱᱟᱜᱼᱟ ᱟᱨ ᱪᱮᱫ ᱦᱚᱸ ᱵᱟᱝᱟ᱾ ᱟᱨ ᱵᱞᱚᱜᱤᱝ ᱵᱟᱭ ᱥᱟᱱᱟᱧ ᱠᱟᱱᱟ ᱮᱠᱪᱩᱭᱮᱞᱤ, ᱪᱮᱫᱟᱜ ᱥᱮ ᱤᱧ ᱮᱠᱪᱩᱭᱮᱞᱤ ᱛᱟᱺᱜᱤ ᱠᱟᱹᱧ ᱵᱮᱥ ᱠᱚᱱᱴᱮᱱᱴ ᱟᱯᱮᱧ ᱮᱢ ᱫᱟᱲᱮᱭᱟᱯᱮ ᱢᱟ᱾ ᱛᱚ ᱣᱮᱴ ᱠᱟᱹᱧ ᱞᱚᱠᱰᱟᱣᱩᱱ ᱛᱤᱥ ᱠᱷᱩᱞᱟᱹᱜᱼᱟ, ᱟᱨ ᱞᱚᱠᱰᱟᱣᱩᱱ ᱠᱷᱩᱞᱟᱹᱣ ᱞᱮᱱᱠᱷᱟᱱ ᱠᱳᱞᱠᱟᱛᱟᱧ ᱥᱮᱱᱚᱜᱼᱟ, ᱵᱮᱥ ᱵᱮᱥ ᱵᱞᱚᱜ ᱵᱷᱤᱰᱤᱭᱳ ᱦᱤᱡᱩᱜ ᱢᱟ ᱤᱧᱟᱹᱜ ᱥᱤᱴᱤ ᱪᱮᱛᱟᱱ ᱨᱮ᱾ ᱪᱮᱫᱟᱜ ᱥᱮ ᱫᱤᱱ ᱱᱚᱰᱮ ᱢᱟ ᱚᱱᱠᱟ ᱢᱤᱫᱴᱟᱝ ᱴᱚᱞᱟ ᱵᱷᱤᱛᱟᱹᱨ ᱨᱤᱧ ᱛᱟᱦᱮᱱ ᱠᱟᱱᱟ, ᱛᱚ ᱡᱟᱥᱴ ᱠᱷᱟᱹᱞᱤ ᱫᱟᱨᱮ ᱫᱷᱤᱨᱤ, ᱟᱨ ᱫᱷᱤᱨᱤ ᱦᱚᱸ ᱵᱟᱝᱟ, ᱫᱟᱨᱮ ᱥᱩᱢᱩᱝ ᱦᱮᱱᱟᱜᱼᱟ ᱟᱨ ᱪᱮᱫ ᱦᱚᱸ ᱵᱟᱹᱱᱩᱜ ᱟᱹᱱᱤᱡ ᱱᱚᱰᱮ ᱚᱱᱠᱟ ᱞᱟᱹᱭ ᱡᱤᱱᱤᱥ ᱠᱤ ᱫᱮᱠᱷᱟᱣ ᱡᱤᱱᱤᱥ ᱠᱤ ᱡᱟᱦᱟᱸ ᱡᱤᱱᱤᱥ ᱟᱯᱮ ᱵᱮᱥ ᱯᱮ ᱵᱩᱡᱷᱟᱹᱣ ᱢᱟ᱾ ᱠᱤᱱᱛᱩ ᱱᱚᱣᱟ ᱠᱚ ᱡᱤᱱᱤᱥ ᱦᱚᱸ ᱤᱧ ᱢᱚᱛᱞᱚᱵ ᱵᱷᱤᱰᱤᱭᱳ ᱨᱮ ᱵᱮᱥ ᱧᱮᱞ ᱦᱚᱪᱚ ᱵᱟᱠᱷᱨᱟᱧ ᱪᱮᱥᱴᱟᱭᱮᱫᱼᱟ᱾ ᱪᱮᱫᱟᱜ ᱥᱮ ᱟᱯᱮ, ᱤᱧ ᱵᱟᱲᱟᱭ ᱱᱤᱛᱚᱝ ᱴᱟᱭᱤᱢ ᱨᱮ ᱠᱚᱱᱴᱮᱱᱴ ᱚᱠᱚᱭ ᱦᱚᱸ ᱵᱟᱠᱚ ᱟᱯᱞᱳᱰᱮᱜᱼᱟ, ᱟᱨ ᱠᱤ ᱚᱲᱟᱜ ᱠᱷᱚᱱ ᱵᱟᱦᱨᱮ ᱥᱮᱫ ᱚᱰᱚᱠᱚᱜ ᱦᱚᱸ, ᱚᱲᱟᱜ ᱨᱮᱦᱚᱸ ᱤᱧ ᱠᱚ ᱢᱟᱱᱟᱧ ᱠᱟᱱᱟ ᱮᱠᱪᱩᱭᱮᱞᱤ, ᱚᱲᱟᱜ ᱠᱷᱚᱱ ᱵᱟᱦᱨᱮ ᱥᱮᱫ ᱟᱞᱚᱢ ᱥᱮᱱᱚᱜᱼᱟ᱾ ᱠᱤᱱᱛᱩ ᱤᱧ ᱚᱱᱠᱟ ᱚᱱᱟ ᱠᱷᱟᱹᱛᱤᱨ ᱵᱟᱲᱟᱭ ᱛᱩᱞᱩᱡ ᱛᱮ ᱚᱱᱠᱟ ᱡᱟᱭᱜᱟᱧ ᱥᱮᱱᱚᱜ ᱠᱟᱱᱟ, ᱡᱟᱹᱥᱛᱤ ᱥᱟᱺᱜᱤᱧ ᱦᱚᱸ ᱵᱟᱹᱧ ᱥᱮᱱᱚᱜ ᱠᱟᱱᱟ, ᱚᱲᱟᱜ ᱥᱩᱨ ᱫᱷᱟᱨᱟ ᱨᱤᱧ ᱛᱟᱦᱮᱱ ᱠᱟᱱᱟ᱾ ᱪᱮᱫᱟᱜ ᱥᱮ ᱢᱟᱱᱮ ᱮᱭ, ᱪᱮᱫᱟᱜ ᱥᱮ अच्छा लगेगा। ᱨᱩᱠ᱾ ᱪᱮᱫᱟᱜ ᱥᱮ ᱢᱟᱱᱮ ᱚᱲᱟᱜ ᱨᱮᱠᱚ ᱢᱮᱱᱟ, ᱢᱟᱱᱮ ᱵᱷᱟᱭᱨᱟᱥ, ᱠᱳᱨᱳᱱᱟ ᱵᱷᱟᱭᱨᱟᱥ ᱯᱮᱥᱮᱱᱴ ᱠᱚ ᱚᱠᱟᱨᱮ ᱟᱠᱚᱣᱟᱜ ᱥᱯᱚᱨᱥᱚ ᱛᱮᱢ ᱦᱤᱡᱩᱜᱼᱟ, ᱛᱚ ᱤᱧ ᱢᱮᱱ ᱠᱮᱜᱼᱟ ᱵᱟᱝᱟ, ᱠᱤ ᱵᱞᱚᱜᱤᱝ ᱨᱮᱦᱚᱸᱧ ᱢᱟᱱᱮ ᱮᱠᱞᱟ ᱮᱠᱞᱟ ᱡᱟᱦᱟᱸ ᱥᱮᱫ ᱤᱧ ᱥᱮᱱ ᱫᱟᱲᱮᱭᱟᱜᱼᱟ, ᱮᱠᱞᱟ ᱚᱠᱚᱭ ᱥᱟᱞᱟᱜ ᱦᱚᱸ ᱤᱧᱟᱹᱜ ᱥᱩᱨ ᱛᱮ ᱟᱞᱚ ᱠᱚ ᱦᱮᱡ ᱫᱟᱲᱮᱭᱟᱜ ᱢᱟ, ᱚᱱᱠᱟ ᱡᱟᱭᱜᱟ ᱨᱮ ᱥᱮᱱ ᱠᱟᱛᱮ ᱤᱧ ᱵᱞᱚᱜᱤᱝᱟ᱾ ᱟᱨ ᱛᱚ ᱚᱱᱟ ᱠᱷᱟᱹᱛᱤᱨ ᱱᱚᱛᱮ ᱨᱤᱧ ᱫᱟᱬᱟᱱ ᱠᱟᱱᱟ᱾ ᱣᱮᱴ ᱠᱟᱜ ᱯᱮ ᱠᱤ ᱛᱤᱥ ᱞᱚᱠᱰᱟᱣᱩᱱ ᱠᱷᱩᱞᱟᱹᱜ ᱠᱟᱱᱟ᱾ ᱟᱨ ᱛᱟᱨᱯᱚᱨᱮ ᱧᱮᱞ ᱯᱮ ᱪᱮᱫ ᱞᱮᱠᱟ ᱠᱚᱱᱴᱮᱱᱴ ᱚᱰᱚᱠᱚᱜ ᱠᱟᱱᱟ ᱱᱟᱦᱟᱜ᱾ ᱠᱳᱞᱠᱟᱛᱟ ᱠᱷᱟᱹᱞᱤ ᱤᱧ, ᱠᱳᱞᱠᱟᱛᱟ ᱟᱹᱰᱤᱜᱟᱱᱤᱧ ᱢᱤᱥᱮᱜᱼᱟ, ᱪᱮᱫᱟᱜ ᱥᱮ ᱛᱤᱱ ᱡᱚᱠᱷᱚᱱ ᱛᱟᱦᱮᱸ ᱞᱮᱱᱟ ᱩᱱ ᱡᱚᱠᱷᱚᱱ ᱢᱟ ᱴᱟᱭᱤᱢ ᱵᱞᱚᱜᱤᱝ ᱵᱟᱠᱷᱨᱟ ᱵᱟᱹᱧ ᱧᱟᱢᱮᱫ ᱛᱟᱦᱮᱸᱫ, ᱟᱨ ᱱᱤᱛᱚᱜ ᱴᱟᱭᱤᱢ ᱤᱧ ᱧᱟᱢ ᱟᱠᱟᱫ, ᱡᱟᱭᱜᱟ ᱵᱟᱹᱧ ᱧᱟᱢᱮᱜᱼᱟ, ᱛᱚ ᱵᱮᱥ ᱠᱚᱱᱴᱮᱱᱴ ᱵᱟᱭ ᱦᱤᱡᱩᱜ ᱠᱟᱱᱟ᱾ ᱛᱚ ᱱᱤᱦᱟᱹᱛᱤ ᱪᱮᱥᱴᱟᱭᱟ ᱱᱟᱦᱟᱜ ᱠᱤ ᱵᱮᱥ ᱵᱷᱤᱰᱤᱭᱳ ᱦᱤᱡᱩᱜ ᱢᱟ ᱢᱟᱲᱟᱝ ᱥᱮᱫ᱾ ᱟᱨ ᱱᱚᱰᱮ ᱦᱚᱸ ᱛᱟᱦᱮᱸ ᱠᱟᱛᱮ ᱤᱧ ᱧᱮᱞᱟ ᱛᱤᱱᱟᱹᱜ ᱫᱤᱱ ᱫᱷᱚᱨᱮ ᱱᱚᱣᱟ ᱵᱷᱤᱰᱤᱭᱳ ᱯᱮ ᱠᱩᱥᱤᱭᱟᱜᱼᱟ, ᱮᱱᱠᱷᱟᱱ ᱱᱮᱠᱥᱴ ᱵᱷᱤᱰᱤᱭᱳ ᱟᱨᱦᱚᱸ ᱱᱚᱛᱮ ᱨᱮ ᱱᱟᱦᱟᱜ ᱤᱧ ᱵᱮᱱᱟᱣ ᱜᱮᱭᱟ ᱱᱟᱦᱟᱜ᱾ ᱟᱨ ᱫᱮᱠᱷᱤᱵᱟ ᱪᱮᱫ ᱞᱮᱠᱟ ᱱᱚᱰᱮᱱᱟᱜ ᱞᱳᱠᱮᱥᱚᱱ ᱦᱮᱱᱟᱜᱼᱟ ᱱᱟᱦᱟᱜ, ᱫᱮᱠᱷᱟᱣ ᱯᱮ᱾ ଗୋଡ଼େଇଥିଲା ବୋଲି ତାକୁ ଲୁହାର ପେଟି ପେଟିକା ମାନେ ମାରି ଦେଇଥିଲା ବୋଲି ସେ 8 ଦିନ ପରେ ସେ କୁକୁରଟା ମରିଗଲା। ᱠᱚᱦᱚ ᱠᱚᱦᱚ᱾ ଆଉ କିଛି ନାହିଁ। ᱱᱩᱭ ᱱᱤᱛᱚᱝ ᱥᱯᱤᱪ ᱮ ᱤᱢᱟᱹᱧ ᱠᱟᱱ ᱛᱟᱦᱮᱸᱫ, ᱢᱮᱱᱟ ᱥᱮᱛᱟ, ᱢᱤᱫᱴᱟᱝ ᱥᱮᱛᱟᱭ ᱦᱤᱡᱩᱜ ᱠᱟᱱ ᱛᱟᱦᱮᱸᱫ, ᱛᱚ ᱢᱮᱛᱟᱭ ᱠᱟᱹᱱᱟᱹᱧ, ᱢᱮᱛᱟᱹᱧ ᱠᱟᱱᱟ, "ᱥᱮᱛᱟᱭ ᱜᱮᱨ ᱵᱚᱱᱟ, ᱩᱴᱷᱟᱹᱣ ᱟᱞᱟᱝ, ᱩᱴᱷᱟᱹᱣ ᱟᱵᱚᱱ", ᱢᱮᱛᱟᱭ ᱠᱟᱹᱱᱟᱹᱧ, ᱛᱚ ᱫᱟᱞᱮᱭᱟ ᱱᱟᱦᱟᱜ ᱤᱧ ᱥᱮᱛᱟ᱾ ᱛᱚ ᱢᱮᱱᱮᱫᱼᱟ, "ᱵᱟᱢ ᱵᱟᱲᱟᱭᱟ ᱯᱟᱞᱮ, ᱱᱤᱭᱩᱡᱽ ᱵᱟᱢ ᱟᱸᱜᱟ ᱪᱮᱫ?" ᱢᱮᱛᱟᱭ ᱠᱟᱹᱱᱟᱹᱧ, "ᱪᱮᱫ ᱱᱤᱭᱩᱡᱽ?" ᱢᱮᱱᱮᱫᱼᱟ, "ᱵᱟᱝᱟ, ᱤᱭᱟᱹ, ᱢᱤᱫᱴᱟᱝ ᱜᱟᱹᱰᱤ ᱛᱮ, ᱠᱟᱨ ᱛᱮ ᱢᱤᱫᱴᱟᱝ ᱥᱮᱛᱟᱭ ᱫᱷᱚᱠᱟ ᱠᱮᱫᱮᱭᱟ, ᱟᱨ ᱚᱱᱟ ᱥᱮᱛᱟ, ᱩᱱᱤ ᱥᱮᱛᱟᱭ ᱜᱚᱡ ᱮᱱᱟ, ᱚᱱᱟ ᱠᱷᱟᱹᱛᱤᱨ ᱠᱚ ᱩᱱᱤ ᱦᱚᱲ ᱠᱚ ᱟᱨᱮᱥᱴ ᱤᱫᱤ ᱟᱠᱟᱫᱮᱭᱟ ᱟᱨ ᱯᱷᱟᱹᱥᱤ ᱠᱚ ᱮᱢᱟᱭ ᱞᱟᱹᱜᱤᱫ᱾" ᱢᱮᱛᱟᱭ ᱠᱟᱹᱱᱟᱹᱧ, "ᱤᱧ ᱫᱚ ᱵᱚᱠᱟᱢ ᱵᱷᱟᱹᱵᱤ ᱟᱠᱟᱫᱤᱧᱟ ᱥᱮ ᱪᱮᱫ?" ᱢᱮᱱᱟ, "ᱦᱳᱭ ᱯᱟᱨᱟ᱾" ᱩᱱᱟᱹᱜ ᱢᱟᱱᱮ ᱴᱟᱣᱴᱚᱨ᱾ ᱱᱤᱛᱚᱜ ᱱᱟᱦᱟᱜ ᱨᱩᱣᱟᱹᱲ ᱠᱟᱱᱟ ᱱᱟᱦᱟᱜ᱾ ᱫᱟᱬᱟ ᱵᱷᱟᱜᱟᱣ ᱮᱱᱟᱹᱧ, ᱢᱟᱱᱮ ᱫᱟᱬᱟᱱ ᱢᱟ ᱤᱧ ᱢᱟ ᱟᱹᱰᱤ ᱠᱚᱧ ᱠᱩᱥᱤᱭᱟᱜᱼᱟ, ᱵᱟᱴ ᱞᱚᱠᱰᱟᱣᱩᱱ ᱛᱤᱥ ᱠᱷᱚᱱ ᱦᱩᱭ ᱠᱟᱱᱟ ᱵᱟᱹᱧ ᱫᱟᱬᱟᱱ ᱠᱟᱱ ᱛᱟᱦᱮᱸᱫ, ᱠᱤᱱᱛᱩ ᱵᱞᱚᱜᱤᱝ ᱢᱤᱫᱴᱟᱝ ᱵᱟᱦᱟᱱᱟᱧ ᱧᱟᱢ ᱟᱠᱟᱫᱼᱟ, ᱡᱟᱦᱟᱸ ᱠᱷᱟᱹᱛᱤᱨ ᱛᱮᱜᱮᱧ ᱫᱟᱬᱟ ᱫᱟᱲᱮᱭᱟᱜ ᱠᱟᱱᱟ, ᱵᱩᱡᱷᱟᱹᱣ᱾ ᱟᱨ ᱚᱸᱰᱮ ᱫᱟᱨᱮ ᱨᱤᱧ ᱴᱟᱸᱰᱟᱨ ᱞᱮᱱᱟ, ᱚᱱᱠᱟ ᱢᱩᱡ ᱠᱚ ᱜᱮᱨ ᱠᱤᱫᱤᱧᱟ, ᱟᱞᱚᱯᱮ ᱢᱮᱱᱟ᱾ ᱵᱞᱚᱜᱤᱝ ᱨᱮ ᱛᱮᱦᱮᱧ ᱚᱱᱠᱟ ᱵᱟᱲᱟᱭ ᱜᱤᱭᱟᱹᱧ, ᱛᱮᱦᱮᱧ ᱤᱱᱴᱟᱨᱮᱥᱴᱤᱝ ᱵᱞᱚᱜ ᱵᱟᱭ ᱦᱩᱭ ᱟᱠᱟᱱᱟ, ᱠᱩᱥᱤᱭᱟᱜᱼᱟ ᱪᱮ ᱵᱟᱝᱟ ᱚᱱᱟ ᱦᱚᱸ ᱵᱟᱹᱧ ᱵᱟᱲᱟᱭᱟ᱾ ᱛᱚ ᱤᱧᱟᱹᱜ ᱡᱟᱹᱥᱛᱤ ᱠᱟᱹᱢᱤ ᱮᱠᱪᱩᱭᱮᱞ ᱨᱮ ᱮᱰᱤᱴ ᱠᱟᱹᱢᱤ, ᱟᱹᱰᱤᱜᱟᱱ ᱦᱚᱲ ᱠᱚ ᱠᱩᱥᱤᱭᱟᱜ ᱠᱟᱱᱟ, ᱛᱚ ᱩᱱᱠᱩ ᱠᱚ ᱟᱹᱰᱤ ᱟᱹᱰᱤ ᱥᱟᱨᱦᱟᱣ᱾ ᱛᱚ ᱴᱨᱟᱭ ᱮᱱ ᱦᱟᱸᱜ ᱟᱨᱚ ᱵᱮᱴᱟᱨ ᱮᱰᱤᱴ ᱵᱟᱠᱷᱨᱟ᱾ ᱟᱨ ᱱᱮᱠᱥᱴ ᱱᱟᱦᱟᱜ ᱠᱚᱞ ᱠᱟᱛᱮᱧ ᱨᱩᱣᱟᱹᱲ ᱞᱮᱱᱠᱷᱟᱱ ᱞᱮᱯᱴᱚᱯ ᱠᱚ ᱡᱚᱛᱚ ᱤᱧ ᱴᱷᱮᱱ ᱚᱸᱰᱮ ᱱᱟᱦᱟᱜ ᱩᱱ ᱡᱚᱠᱷᱚᱱ ᱛᱟᱦᱮᱸ ᱠᱚᱜᱼᱟ, ᱛᱚ ᱟᱨᱦᱚᱸ ᱵᱮᱴᱟᱨ ᱵᱮᱥᱴ ᱵᱞᱚᱜ ᱱᱟᱦᱟᱜ ᱤᱧ ᱮᱢ ᱫᱟᱲᱮᱭᱟᱯᱮᱭᱟ ᱢᱮᱱᱛᱮ ᱟᱥᱟᱭᱮᱫ ᱟᱹᱧ᱾ ᱟᱨ ᱛᱚ ᱛᱟᱺᱜᱤ ᱨᱮ ᱛᱟᱦᱮᱱ ᱯᱮ ᱱᱟᱦᱟᱜ᱾ ᱢᱟ ᱛᱚᱵᱮ ᱠᱷᱟᱱ ᱵᱟᱭ ᱵᱟᱭ᱾ ᱱᱚᱣᱟ ᱵᱷᱤᱰᱤᱭᱳ ᱨᱮᱯᱮ ᱠᱩᱥᱤᱭᱟᱜ ᱠᱟᱱᱟ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱯᱷᱮᱥᱵᱩᱠ ᱛᱮ ᱦᱤᱡᱩᱜ ᱯᱮ, ᱞᱚᱵᱚ ᱦᱟᱸᱥᱫᱟ ᱟᱭᱰᱤ ᱧᱩᱛᱩᱢ᱾ ᱟᱹᱰᱤ ᱟᱹᱰᱤ ᱥᱟᱨᱦᱟᱣ᱾